ᱡᱚᱦᱟᱨ ᱜᱮ᱾ ᱥᱮᱫᱟᱭ ᱥᱟᱱᱛᱟᱲ ᱟᱹᱨᱤᱪᱟᱹᱞᱤ ᱤᱭᱩᱴᱩᱵᱽ ᱵᱷᱤᱰᱤᱭᱳ ᱪᱮᱱᱮᱞ ᱯᱟᱦᱴᱟ ᱠᱷᱚᱱ ᱛᱮᱦᱮᱧᱟᱜ ᱥᱮᱨᱮᱧ ᱯᱮ ᱟᱸᱡᱚᱢ ᱠᱮᱫ ᱛᱟᱵᱚᱱᱟ᱾ ᱛᱚ, ᱱᱚᱣᱟ ᱥᱮᱨᱮᱧ ᱡᱟᱦᱟᱸ ᱦᱩᱭᱮᱱ, ᱱᱚᱣᱟ ᱫᱚ ᱦᱩᱭᱩᱜ ᱠᱟᱱᱟ ᱨᱟᱱ ᱡᱟᱜᱟᱣ, ᱫᱤᱥᱚᱢ ᱡᱟᱜᱟᱣ, ᱞᱩᱠᱷᱤ ᱴᱷᱟᱹᱠᱨᱟᱹᱱ ᱡᱟᱜᱟᱣ᱾ ᱟᱨᱦᱚᱸ ᱯᱮ ᱟᱸᱡᱚᱢ ᱠᱮᱫ ᱛᱟᱵᱚᱱᱟ ᱡᱮ ᱟᱵᱚ ᱫᱚ ᱪᱮᱫ ᱠᱷᱟᱹᱛᱤᱨ ᱛᱮ ᱛᱮᱦᱮᱧ ᱟᱵᱚ ᱵᱚᱱ ᱫᱟᱸᱥᱟᱭᱚᱜ ᱠᱟᱱᱟ ᱢᱮᱱᱛᱮ᱾ ᱡᱟᱦᱟᱸᱭ ᱠᱚ ᱠᱩᱞᱤ ᱵᱚᱱᱟ, ᱪᱮᱫ ᱵᱚᱱ ᱞᱟᱹᱭᱟ? ᱟᱫᱚ ᱵᱟᱹᱲᱛᱤ ᱠᱟᱭᱛᱮ ᱪᱮᱞᱟ ᱠᱚᱲᱟ ᱠᱚ ᱥᱮ ᱮᱢᱱᱤ ᱟᱵᱚ ᱥᱟᱱᱛᱟᱲ ᱦᱚᱲ ᱠᱚ ᱡᱟᱦᱟᱸᱭ ᱦᱮᱱᱟᱜ ᱵᱚᱱ, ᱵᱟᱹᱲᱛᱤ ᱠᱟᱭᱛᱮ ᱵᱚᱱ ᱞᱟᱹᱭᱟ ᱡᱮ ᱵᱚᱞᱮ ᱥᱮᱫᱟᱭ ᱡᱩᱜᱽ ᱡᱩᱜᱽ ᱠᱷᱚᱱ ᱠᱚ ᱫᱟᱸᱥᱟᱭ ᱦᱮᱡ ᱟᱠᱟᱱᱟ, ᱚᱱᱟ ᱞᱟᱹᱜᱤᱫ ᱛᱮ ᱟᱞᱮ ᱦᱚᱸᱞᱮ ᱫᱟᱸᱥᱟᱭᱚᱜ ᱠᱟᱱᱟ᱾ ᱟᱫᱚ ᱱᱚᱜᱼᱚ ᱱᱚᱝᱠᱟᱱ ᱠᱟᱛᱷᱟ ᱵᱚᱱ ᱞᱟᱹᱭᱟ, ᱮᱱᱠᱷᱟᱱ ᱥᱟᱹᱦᱤ ᱠᱟᱛᱷᱟ ᱟᱵᱚᱣᱟᱜ ᱵᱟᱰᱟᱭ ᱞᱟᱹᱠᱛᱤ ᱠᱟᱱ ᱛᱟᱵᱚᱱᱟ ᱡᱮ ᱵᱚᱞᱮ ᱟᱵᱚ ᱪᱮᱫ ᱠᱷᱟᱹᱛᱤᱨ ᱛᱮᱵᱚᱱ ᱫᱟᱸᱥᱟᱭᱚᱜ ᱠᱟᱱᱟ᱾ ᱟᱵᱚ ᱡᱟᱦᱟᱸ ᱵᱚᱱ ᱫᱟᱸᱥᱟᱭᱚᱜ ᱠᱟᱱ, ᱱᱚᱣᱟ ᱫᱚ ᱚᱱᱮ ᱢᱟᱲᱟᱝ ᱨᱮ ᱡᱟᱦᱟᱸ ᱥᱮᱨᱮᱧᱮᱱ ᱡᱮ ᱡᱟᱜᱟᱣ ᱜᱩᱨᱩ ᱦᱳ, ᱡᱟᱜᱟᱣ ᱪᱮᱞᱟ ᱦᱳ, ᱡᱟᱜᱟᱣ ᱞᱩᱠᱷᱤ ᱴᱷᱟᱹᱠᱨᱟᱹᱱ ᱡᱟᱜᱟᱣ᱾ ᱜᱩᱨᱩ ᱠᱚ ᱡᱟᱜᱟᱣ ᱠᱚ ᱵᱟᱠᱷᱨᱟ ᱛᱮ ᱟᱵᱚ 12 ᱯᱟᱹᱨᱤᱥ ᱨᱮᱱ 12ᱴᱤ ᱜᱩᱨᱩ ᱡᱮ ᱢᱮᱱᱟᱜ ᱠᱚ, ᱱᱩᱠᱩ 12ᱴᱤ ᱜᱩᱨᱩ ᱡᱟᱜᱟᱣ ᱠᱚ ᱠᱷᱟᱹᱛᱤᱨ ᱛᱮ, 12 ᱜᱩᱨᱩ ᱡᱟᱜᱟᱣ ᱠᱚ ᱠᱷᱟᱹᱛᱤᱨ ᱛᱮ, ᱟᱨ ᱞᱩᱠᱠᱷᱤ ᱴᱷᱟᱹᱠᱨᱟᱹᱱ ᱡᱟᱜᱟᱣ ᱠᱷᱟᱹᱛᱤᱨ ᱛᱮ, ᱡᱟᱦᱟᱸᱭ ᱫᱚ ᱴᱷᱟᱹᱠᱨᱟᱹᱱ ᱟᱭᱳ ᱧᱩᱛᱩᱢ ᱛᱮ ᱟᱵᱚ ᱵᱚᱱ ᱫᱟᱸᱥᱟᱭᱚᱜ ᱠᱟᱱ, ᱩᱱᱤ ᱴᱷᱟᱹᱠᱨᱟᱹᱱ ᱟᱭᱳ ᱡᱟᱜᱟᱣ ᱵᱟᱠᱷᱨᱟ ᱛᱮ᱾ ᱟᱨ ᱦᱩᱭᱩᱜ ᱠᱟᱱᱟ ᱪᱮᱫ, ᱟᱵᱚᱣᱟᱜ ᱫᱚ ᱱᱚᱣᱟ ᱦᱚᱲᱢᱚ ᱢᱮᱱᱟᱜ ᱛᱮᱫᱚ ᱮᱱᱛᱮ ᱨᱳᱜᱽ ᱵᱤᱫᱷᱤ ᱦᱚᱸ ᱛᱟᱦᱮᱱ ᱜᱮᱭᱟ, ᱟᱨ ᱱᱚᱣᱟ ᱨᱟᱱ ᱨᱮᱦᱮᱫ ᱦᱚᱸ ᱢᱮᱱᱟᱜᱼᱟ᱾ ᱚᱱᱠᱟ ᱞᱮᱠᱟᱛᱮ ᱨᱟᱱ ᱡᱟᱜᱟᱣ ᱵᱟᱠᱷᱨᱟ ᱛᱮ, ᱟᱨ ᱪᱮᱫ, ᱢᱤᱫ ᱫᱚ ᱦᱩᱭᱩᱜ ᱠᱟᱱᱟ ᱨᱟᱱ ᱡᱟᱜᱟᱣ ᱵᱟᱠᱷᱨᱟ ᱛᱮ, ᱟᱨ ᱛᱮᱥᱟᱨ ᱫᱚ ᱦᱩᱭᱩᱜ ᱠᱟᱱᱟ ᱡᱮ ᱢᱟᱱᱛᱟᱨ, ᱟᱵᱚᱣᱟᱜ ᱡᱮ ᱡᱷᱟᱲ ᱡᱷᱟᱹᱨᱱᱤ ᱚᱝ ᱢᱟᱱᱛᱟᱨ ᱡᱟᱦᱟᱸ ᱢᱮᱱᱟᱜ ᱛᱟᱵᱚᱱ, ᱱᱚᱣᱟ ᱵᱟᱠᱷᱨᱟ ᱛᱮᱜᱮ ᱟᱵᱚ ᱫᱚ ᱫᱟᱸᱥᱟᱭ ᱯᱚᱨᱚᱵᱽ ᱡᱚᱠᱷᱟᱡ ᱨᱮ ᱟᱵᱚ ᱨᱟᱱ ᱵᱚᱱ ᱡᱟᱜᱟᱣ ᱫᱟ, ᱢᱟᱱᱛᱟᱨ ᱵᱚᱱ ᱡᱟᱜᱟᱣ ᱫᱟ, ᱟᱨ ᱞᱩᱠᱷᱤ ᱴᱷᱟᱹᱠᱨᱟᱹᱱ ᱵᱚᱱ ᱡᱟᱜᱟᱣ ᱫᱮ ᱠᱟᱱᱟ, ᱫᱤᱥᱚᱢ ᱫᱷᱟᱹᱨᱛᱤ ᱦᱚᱸᱵᱚᱱ ᱡᱟᱜᱟᱣᱮᱫ ᱠᱟᱱᱟ᱾ ᱟᱨ ᱫᱤᱥᱚᱢ ᱫᱷᱟᱹᱨᱛᱤ ᱨᱮᱭᱟᱜ, ᱜᱟᱶᱛᱟ ᱨᱮᱭᱟᱜ, ᱜᱷᱟᱨᱚᱸᱡᱽ ᱨᱮᱭᱟᱜ ᱥᱟᱨ ᱥᱟᱹᱜᱩᱱ ᱦᱩᱭᱩᱜ ᱠᱷᱟᱹᱛᱤᱨ ᱛᱮ ᱟᱵᱚ ᱫᱚ ᱛᱮᱦᱮᱧ ᱱᱚᱝᱠᱟ ᱵᱚᱱ ᱥᱮᱨᱮᱧ ᱠᱟᱣᱫᱟ ᱡᱮ, ᱡᱟᱜᱟᱣ ᱜᱩᱨᱩ ᱦᱳ, ᱡᱟᱜᱟᱣ ᱪᱮᱞᱟ ᱦᱳ, ᱡᱟᱜᱟᱣ ᱞᱩᱠᱷᱤ ᱴᱷᱟᱹᱠᱨᱟᱹᱱ ᱡᱟᱜᱟᱣ, ᱡᱟᱜᱟᱣ ᱥᱟᱨᱟ ᱫᱮᱥ ᱡᱟᱜᱟᱣ, 16 ᱜᱟᱱᱰᱟ ᱨᱟᱱ ᱡᱟᱜᱟᱣ, 18 ᱜᱚᱱᱰᱟ ᱢᱚᱱᱛᱚᱨ ᱡᱟᱜᱟᱣ, ᱡᱟᱜᱟᱣ ᱥᱟᱨᱟ ᱫᱮᱥ ᱡᱟᱜᱟᱣ᱾ ᱟᱨᱦᱚᱸ ᱱᱚᱝᱠᱟ ᱵᱚᱱ ᱥᱮᱨᱮᱧᱟ, ᱡᱟᱦᱟᱸ ᱜᱷᱟᱨᱚᱸᱡᱽ ᱨᱮ ᱫᱟᱸᱥᱟᱭ ᱵᱚᱱ ᱪᱟᱞᱟᱜᱼᱟ, ᱚᱱᱟ ᱜᱷᱟᱨᱚᱸᱡᱽ ᱨᱮ ᱜᱚᱜᱚ ᱦᱚᱲ ᱦᱟᱴᱟᱜ ᱨᱮ ᱥᱩᱱᱩᱢ ᱥᱤᱸᱫᱩᱨ, ᱟᱭᱱᱚᱢ ᱠᱟᱡᱟᱨ ᱟᱨ ᱢᱤᱫ ᱞᱚᱴᱟ ᱫᱟᱜ ᱥᱟᱡᱟᱣ ᱥᱟᱯᱲᱟᱣ ᱠᱟᱛᱮ ᱪᱮᱞᱟ ᱠᱚᱲᱟ ᱠᱚ ᱴᱷᱮᱱᱮ ᱩᱰᱩᱠ ᱥᱟᱢᱟᱝᱟ᱾ ᱟᱫᱚ ᱡᱟᱦᱟᱸᱭ ᱫᱟᱸᱥᱟᱭ ᱮᱱᱮᱡ ᱠᱚ ᱥᱮᱱ ᱟᱠᱟᱱ, ᱡᱟᱦᱟᱸᱭ ᱫᱟᱸᱥᱟᱭ ᱠᱚᱲᱟ ᱠᱚ ᱫᱟᱸᱥᱟᱭ ᱮᱱᱮᱡ ᱠᱚ ᱥᱮᱱ ᱟᱠᱟᱱ, ᱩᱱᱠᱩ ᱥᱟᱶᱛᱮ ᱜᱩᱨᱩ ᱦᱚᱸᱭ ᱛᱟᱦᱮᱱᱟ᱾ ᱟᱫᱚ ᱩᱱᱤ ᱜᱩᱨᱩ ᱫᱚ, ᱜᱩᱨᱩ ᱦᱚᱸᱭ ᱛᱟᱦᱮᱱᱟ, ᱚᱠᱟ ᱫᱚ ᱜᱩᱨᱩ ᱵᱟᱭ ᱥᱮᱱ ᱠᱟᱜ ᱨᱮᱦᱚᱸ ᱦᱮᱰ ᱪᱮᱞᱟ, ᱯᱟᱲ ᱪᱮᱞᱟ ᱠᱚ ᱛᱟᱦᱮᱱᱟ᱾ ᱟᱫᱚ ᱚᱱᱟ ᱞᱚᱴᱟ ᱫᱟᱜ ᱥᱟᱵ ᱠᱟᱛᱮ ᱵᱟᱨᱦᱮ ᱥᱮᱫ ᱛᱷᱚᱲᱟ ᱜᱟᱱ ᱨᱮ, ᱨᱟᱪᱟ ᱠᱷᱚᱡ ᱵᱟᱨᱦᱮ ᱥᱮᱫ ᱩᱰᱩᱝ ᱠᱟᱛᱮ ᱥᱮ ᱨᱟᱪᱟ ᱮᱱᱛᱮ ᱢᱟᱪᱷᱟ ᱨᱮᱜᱮ ᱥᱮᱱ ᱠᱟᱛᱮ ᱫᱟᱜ ᱠᱚ ᱪᱷᱤᱴᱟᱹᱣ ᱡᱚᱝᱟᱜᱼᱟ᱾ ᱟᱡ ᱚᱱᱟ ᱞᱚᱴᱟ ᱫᱟᱜ ᱛᱮᱜᱮ ᱟᱡ ᱦᱚᱸᱭ ᱯᱚᱵᱤᱛᱨᱚᱜᱼᱟ᱾ ᱟᱨ ᱚᱸᱰᱮ ᱡᱟᱦᱟᱸ ᱴᱷᱮᱡ ᱯᱤᱲ ᱢᱮᱱᱟᱜᱼᱟ, ᱛᱩᱞᱥᱤ ᱯᱤᱲ ᱢᱮᱱᱟᱜᱼᱟ, ᱥᱮ ᱮᱢᱱᱤ ᱨᱟᱪᱟ ᱯᱷᱟᱸᱠᱟ ᱞᱮ ᱨᱮᱦᱚᱸ, ᱚᱸᱰᱮ ᱛᱷᱚᱲᱟ ᱜᱟᱱᱮ ᱢᱟᱰᱩᱞᱤ ᱠᱮᱫ ᱜᱮ ᱟᱨ ᱚᱸᱰᱮ ᱜᱮ ᱡᱮ ᱢᱚᱬᱮ ᱴᱤᱠᱟᱹᱜ ᱥᱤᱸᱫᱩᱨ, ᱢᱚᱬᱮ ᱴᱤᱠᱟᱹᱜ ᱟᱭᱱᱚᱢ ᱠᱟᱡᱟᱨ, ᱚᱱᱟ ᱟᱭᱱᱚᱢ ᱠᱟᱡᱟᱨ ᱟᱨ ᱥᱩᱱᱩᱢ ᱥᱤᱸᱫᱩᱨ ᱚᱸᱰᱮ ᱴᱤᱠᱟᱹᱜᱟ᱾ ᱟᱨ ᱚᱱᱟ ᱫᱟᱸᱥᱟᱭ ᱥᱚᱸᱜᱮ ᱛᱮ ᱚᱠᱟᱴᱟᱜ ᱵᱟᱹᱴᱤ ᱠᱚ ᱤᱫᱤ ᱛᱚᱨᱟᱣ ᱠᱟᱜ, ᱚᱱᱟ ᱵᱟᱹᱴᱤ ᱨᱮ ᱵᱟᱫ ᱵᱟᱹᱠᱤ ᱫᱚᱭ ᱫᱚᱦᱚᱭᱟ᱾ ᱟᱨ ᱚᱱᱟ ᱪᱟᱣᱞᱮ ᱡᱟᱦᱟᱸ ᱠᱚ ᱮᱢᱚᱜ ᱠᱟᱱ, ᱚᱱᱟ ᱪᱟᱣᱞᱮ ᱫᱚ ᱦᱩᱭᱩᱜ ᱠᱟᱱᱟ ᱜᱩᱨᱩ ᱵᱟᱠᱷᱨᱟ᱾ ᱟᱫᱚ ᱱᱚᱜᱼᱚ ᱱᱚᱝᱠᱟ ᱜᱩᱨᱩ ᱵᱟᱠᱷᱨᱟ ᱚᱱᱟ ᱪᱟᱣᱞᱮ, ᱚᱱᱟ ᱫᱚ ᱟᱞᱟᱜᱽ ᱨᱮ ᱛᱟᱦᱮᱱᱟ ᱚᱱᱟ ᱫᱚ᱾ ᱛᱟᱦᱞᱮ ᱛᱮᱦᱮᱧ ᱟᱵᱚ ᱦᱚᱲ ᱛᱟᱞᱟᱨᱮ, ᱥᱟᱱᱛᱟᱲ ᱦᱚᱲ ᱠᱚ ᱛᱟᱞᱟᱨᱮ ᱜᱩᱨᱩᱣᱟᱜ ᱵᱷᱟᱜᱽ ᱫᱚ ᱯᱟᱹᱦᱤᱞ ᱠᱷᱚᱡ, ᱥᱮᱫᱟᱭ ᱠᱷᱚᱡ ᱪᱮᱫ ᱞᱮᱠᱟ ᱜᱩᱨᱩ ᱯᱩᱨᱠᱷᱟᱹ ᱦᱚᱸ ᱢᱮᱱᱟᱜ ᱠᱚᱣᱟ, ᱚᱱᱠᱟ ᱞᱮᱠᱟᱛᱮ ᱫᱟᱸᱥᱟᱭ ᱠᱚᱲᱟ ᱠᱚ ᱥᱮᱱ ᱞᱮᱱᱠᱷᱟᱱ ᱜᱩᱨᱩ ᱵᱟᱠᱷᱨᱟ ᱛᱮ ᱪᱟᱣᱞᱮ ᱥᱮ ᱦᱩᱲᱩ ᱥᱮ ᱡᱟᱜᱮ ᱯᱟᱭᱥᱟ, ᱚᱱᱟ ᱦᱚᱸᱠᱚ ᱮᱢ ᱛᱚᱨᱟᱭᱟ, ᱫᱟᱸᱥᱟᱭ ᱜᱩᱨᱩ ᱵᱟᱠᱷᱨᱟ ᱛᱮᱠᱚ ᱮᱢᱟ᱾ ᱤᱱᱟᱹ ᱠᱟᱛᱮᱫ ᱫᱚ ᱡᱟᱦᱟᱸ ᱫᱟᱸᱥᱟᱭ ᱠᱚᱲᱟ ᱮᱱᱛᱮᱫ ᱚᱱᱟ ᱠᱚ ᱢᱮᱱᱟ ᱡᱮ ᱤᱱᱟᱹ ᱠᱟᱛᱮᱫ ᱫᱚ ᱟᱫᱚ ᱚᱱᱟ ᱫᱟᱸᱥᱟᱭ ᱠᱚᱲᱟ ᱵᱟᱠᱷᱨᱟ ᱛᱮ ᱟᱨᱦᱚᱸ ᱛᱤᱱᱟᱹᱜ ᱜᱟᱱ ᱠᱚᱭ ᱪᱚᱝ ᱟᱨᱦᱚᱸᱭ ᱩᱰᱩᱠ ᱠᱮᱫᱟ᱾ ᱟᱫᱚ ᱚᱱᱟ ᱠᱚᱭᱮ ᱩᱰᱩᱠ ᱞᱮᱠᱷᱟᱱ ᱫᱚ ᱩᱱ ᱡᱚᱠᱷᱟᱡ ᱫᱚ ᱟᱫᱚ ᱡᱚᱦᱟᱨ ᱥᱮᱨᱮᱧ ᱠᱚ ᱥᱮᱨᱮᱧᱟ᱾ ᱟᱨ ᱡᱚᱦᱟᱨ ᱥᱮᱨᱮᱧ ᱠᱚ ᱥᱮᱨᱮᱧᱟ ᱡᱮ ᱱᱚᱝᱠᱟ ᱠᱚ ᱥᱮᱨᱮᱧᱟ ᱡᱮ ᱜᱩᱨᱩ ᱢᱟ ᱱᱮᱨᱟᱭ ᱩᱰᱩᱠᱮᱱ, ᱵᱷᱩᱨᱠᱟᱹᱭ ᱨᱟᱠᱟᱵ ᱮᱱ, ᱡᱚ ᱦᱟᱹᱨᱤ ᱜᱩᱨᱩ ᱦᱳ ᱫᱮᱵᱚᱱ ᱡᱚᱦᱟᱨᱟ᱾ ᱥᱤᱸᱡᱟᱹ ᱵᱚᱸᱜᱟ ᱵᱟᱲᱮ ᱩᱰᱩᱝ ᱞᱮᱱᱠᱷᱟᱱ ᱢᱟᱨᱟᱜ ᱯᱤᱧᱪᱟᱹᱨ ᱛᱮᱵᱚᱱ ᱤᱣᱤᱨ ᱟᱫᱮᱨᱮ ᱟᱨ ᱞᱩᱢᱟᱹᱝ ᱞᱩᱜᱽᱲᱤ ᱛᱮᱵᱚᱱ ᱟᱛᱟᱝ ᱟᱫᱮᱨᱮ᱾ ᱡᱚᱦᱟᱨᱮ ᱜᱩᱨᱩ ᱦᱳ, ᱫᱮᱵᱚᱱ ᱡᱚᱦᱟᱨᱟ᱾ ᱟᱫᱚ ᱢᱤᱫᱴᱮᱱ ᱵᱟᱹᱦᱩ ᱠᱩᱲᱤ ᱚᱱᱟ ᱠᱚᱭᱮ ᱮᱢ ᱞᱮᱱ ᱨᱮᱦᱚᱸ, ᱡᱚᱛᱚ ᱦᱚᱲᱛᱮ, ᱡᱟ ᱫᱟᱸᱥᱟᱭ ᱠᱚᱲᱟ ᱥᱮ ᱦᱟᱲᱟᱢ ᱦᱚᱲ ᱠᱚᱦᱚᱸ ᱠᱚ ᱥᱮᱱ ᱟᱠᱟᱱ ᱥᱮ ᱜᱤᱫᱽᱨᱟᱹ ᱠᱚᱠᱚ ᱥᱮᱱ ᱟᱠᱟᱱ, ᱥᱟᱱᱟᱢ ᱦᱚᱲᱛᱮ ᱩᱱᱤ ᱫᱚ ᱱᱚᱝᱠᱟ ᱠᱚ ᱰᱚᱵᱚᱜ ᱦᱚᱴᱚᱣᱟᱭᱟ᱾ ᱟᱨ ᱠᱟᱹᱴᱤᱡ ᱦᱩᱰᱤᱧ ᱢᱟᱪᱷᱟ ᱠᱩᱲᱤ ᱜᱤᱫᱽᱨᱟᱹ, 10-12 ᱩᱢᱮᱨ ᱨᱮᱱ ᱠᱩᱲᱤ ᱜᱤᱫᱽᱨᱟᱹ ᱦᱚᱸ ᱡᱩᱫᱤ ᱚᱱᱟ ᱠᱚᱭᱮ ᱮᱢᱚᱜᱼᱟ, ᱩᱱᱤ ᱦᱚᱸ ᱮᱱᱦᱤᱞᱳᱜ ᱫᱚ ᱡᱚᱛᱚ ᱦᱚᱲᱛᱮ ᱩᱱᱤ ᱠᱚ ᱰᱚᱵᱚᱜ ᱦᱚᱴᱚᱣᱟᱭᱟ᱾ ᱱᱚᱣᱟ ᱟᱨ ᱢᱤᱫᱴᱮᱱ ᱵᱟᱹᱦᱩ ᱠᱩᱲᱤᱭ ᱮᱢᱚᱜᱼᱟ, ᱵᱟᱹᱦᱩ ᱠᱩᱲᱤ ᱦᱚᱸ ᱥᱟᱱᱟᱢ ᱞᱮᱠᱟᱱ ᱩᱢᱮᱨ ᱨᱮᱱ ᱡᱟᱦᱟᱸᱭ ᱫᱟᱸᱥᱟᱭ ᱠᱚᱲᱟ ᱠᱚ ᱥᱮᱱ ᱟᱠᱟᱱ, ᱫᱟᱸᱥᱟᱭ ᱠᱚᱠᱚ ᱥᱮᱱ ᱟᱠᱟᱱ, ᱩᱱᱠᱩ ᱦᱚᱸ ᱩᱱᱤ ᱫᱚᱠᱚ ᱰᱚᱵᱚᱜ ᱦᱚᱴᱚᱣᱟᱭᱟ᱾ ᱵᱷᱩᱣᱟᱹᱝ ᱜᱩᱨᱩ ᱦᱚᱸ ᱚᱱᱠᱟᱜᱮ, ᱵᱷᱩᱣᱟᱹᱝ ᱜᱩᱨᱩ ᱠᱚ ᱡᱟᱦᱟᱸ ᱠᱚ ᱟᱯᱱᱟ ᱟᱯᱱᱤ ᱠᱚ ᱥᱮᱱᱚᱜ ᱠᱟᱱ, ᱩᱱᱠᱩ ᱦᱚᱸ ᱱᱚᱝᱠᱟ ᱜᱮ ᱮᱱ ᱦᱤᱞᱳᱜ ᱫᱚ ᱟᱭᱳ ᱡᱚᱱᱚᱢ, ᱥᱟᱱᱟᱢ ᱟᱭᱳ ᱡᱚᱱᱚᱢ ᱠᱚ ᱰᱚᱵᱚᱜ ᱦᱚᱴᱚ, ᱫᱟᱸᱥᱟᱭ ᱦᱟᱹᱵᱤᱡ ᱛᱮᱫᱚ ᱡᱚᱛᱚ ᱟᱭᱳ ᱡᱚᱱᱚᱢ ᱱᱚᱝᱠᱟ ᱠᱚ ᱰᱚᱵᱚᱜ ᱟᱠᱚᱣᱟ, ᱡᱟᱦᱟᱸᱭ ᱠᱚ ᱠᱚᱭ ᱠᱚ ᱮᱢᱚᱜ᱾ ᱟᱫᱚ ᱩᱱᱤ ᱡᱟᱦᱟᱸᱭ ᱵᱚᱱ ᱰᱚᱵᱚᱜ ᱟᱭ ᱠᱟᱱ, ᱩᱱᱤ ᱫᱚ ᱩᱯᱚᱞᱚᱠᱠᱷᱚ ᱢᱟᱛᱨᱚ ᱢᱤᱫᱴᱮᱱ ᱟᱭᱳ ᱦᱚᱲ ᱥᱮ ᱢᱤᱫᱴᱮᱱ ᱵᱟᱹᱦᱩ ᱠᱩᱲᱤ ᱡᱮ ᱱᱚᱣᱟ ᱡᱟᱦᱟᱸᱭ ᱠᱚᱭᱮ ᱮᱢᱚᱜ ᱠᱟᱱ, ᱩᱯᱚᱞᱚᱠᱠᱷᱚ ᱢᱟᱛᱨᱚ ᱥᱮ ᱦᱟᱹᱱᱤ ᱴᱷᱟᱹᱠᱨᱟᱹᱱ ᱟᱭᱳ ᱧᱩᱛᱩᱢ ᱛᱮᱜᱮ ᱩᱱᱤ ᱫᱚ ᱡᱚᱛᱚ ᱦᱚᱲᱛᱮ, ᱡᱚᱛᱚ ᱫᱟᱸᱥᱟᱭ ᱠᱚᱲᱟ ᱠᱚᱛᱮ ᱟᱵᱚ ᱜᱚᱰ ᱡᱚᱦᱟᱨ ᱵᱚᱱ ᱮᱢᱟᱣᱟᱭ ᱠᱟᱱᱟ᱾ ᱟᱨ ᱟᱵᱚ ᱡᱟᱦᱟᱸ ᱵᱚᱱ ᱪᱟᱞᱟᱜ ᱠᱟᱱ, ᱡᱮ ᱫᱟᱸᱥᱟᱭᱚᱜ ᱡᱮ ᱡᱟᱦᱟᱸ ᱵᱚᱱ ᱪᱟᱞᱟᱜ ᱠᱟᱱ, ᱱᱚᱣᱟ ᱫᱚ ᱟᱵᱚ ᱫᱚ ᱥᱩᱱᱩᱢ ᱥᱤᱸᱫᱩᱨ ᱟᱨ ᱟᱭᱱᱚᱢ ᱠᱟᱡᱟᱨ ᱛᱮ ᱚᱱᱟ ᱜᱷᱟᱨᱚᱸᱡᱽ ᱯᱚᱨᱤᱵᱟᱨ ᱨᱮᱱ ᱵᱚᱸᱜᱟ ᱵᱩᱨᱩ ᱠᱚ ᱡᱟᱜᱟᱣ ᱠᱷᱟᱹᱛᱤᱨ ᱛᱮᱜᱮ ᱟᱵᱚ ᱫᱚ ᱛᱮᱦᱮᱧ ᱫᱟᱸᱥᱟᱭᱚᱜ ᱵᱚᱱ ᱪᱟᱞᱟᱜ ᱠᱟᱱᱟ᱾ ᱛᱟᱦᱞᱮ ᱟᱵᱚ ᱡᱟᱦᱟᱸ ᱵᱚᱱ ᱫᱟᱸᱥᱟᱭᱚᱜ ᱠᱟᱱ, ᱚᱱᱟ ᱫᱚ ᱦᱩᱭᱩᱜ ᱠᱟᱱᱟ ᱫᱤᱥᱚᱢ ᱡᱟᱜᱟᱣ ᱞᱟᱹᱜᱤᱫ ᱛᱮ, ᱞᱩᱠᱠᱷᱤ ᱴᱷᱟᱹᱠᱨᱟᱹᱱ ᱡᱟᱜᱟᱣ ᱞᱟᱹᱜᱤᱫ ᱛᱮ, ᱨᱟᱱ ᱡᱟᱜᱟᱣ ᱵᱟᱠᱷᱨᱟ ᱛᱮ, ᱟᱨ ᱢᱟᱱᱛᱟᱨ ᱡᱟᱜᱟᱣ ᱵᱟᱠᱷᱨᱟ ᱛᱮ ᱟᱵᱚᱣᱟᱜ ᱫᱟᱸᱥᱟᱭ ᱛᱟᱵᱚᱱ᱾ ᱟᱨ ᱵᱟᱨᱦᱮ ᱚᱲᱟᱜ ᱡᱟᱦᱟᱸ ᱵᱚᱱ ᱪᱟᱞᱟᱜ ᱠᱟᱱ, ᱵᱟᱨᱦᱮ ᱟᱛᱳ ᱨᱮ ᱫᱟᱸᱥᱟᱭ ᱡᱟᱦᱟᱸ ᱵᱚᱱ ᱪᱟᱞᱟᱜ ᱠᱟᱱ, ᱚᱱᱟ ᱫᱚ ᱦᱩᱭᱩᱜ ᱠᱟᱱᱟ ᱚᱱᱟ ᱥᱩᱱᱩᱢ ᱥᱤᱸᱫᱩᱨ, ᱟᱭᱱᱚᱢ ᱠᱟᱡᱟᱨ ᱠᱚᱭ ᱵᱟᱠᱷᱨᱟ ᱛᱮ, ᱟᱨ ᱚᱱᱟ ᱜᱷᱟᱨᱚᱸᱡᱽ ᱨᱮ ᱥᱩᱱᱩᱢ ᱥᱤᱸᱫᱩᱨ ᱟᱭᱱᱚᱢ ᱠᱟᱡᱟᱨ ᱴᱤᱠᱟᱹᱜ ᱛᱟᱞᱟᱛᱮ ᱚᱱᱟ ᱜᱷᱟᱨᱚᱸᱡᱽ ᱥᱚᱦᱟᱱ ᱦᱚᱴᱚ ᱠᱟᱜ᱾ ᱟᱨ ᱱᱚᱜᱼᱚᱭ ᱡᱮ 50-60 ᱡᱚᱱ ᱥᱮ 100 ᱡᱚᱱ ᱡᱟᱦᱟᱸᱭ ᱫᱟᱸᱥᱟᱭ ᱠᱚᱲᱟ ᱠᱚ ᱪᱟᱞᱟᱜ ᱠᱟᱱ, ᱥᱟᱱᱟᱢ ᱦᱚᱲᱟᱜ ᱡᱟᱸᱜᱟ ᱫᱷᱩᱲᱤ ᱚᱱᱟ ᱜᱷᱟᱨᱚᱸᱡᱽ ᱨᱮ ᱯᱟᱲᱟᱜ ᱠᱟᱱ ᱞᱮᱠᱟᱛᱮ, ᱡᱮ ᱚᱱᱟ ᱜᱷᱟᱨᱚᱸᱡᱽ ᱨᱮᱭᱟᱜ ᱥᱟᱨ ᱥᱟᱹᱜᱩᱱ ᱦᱩᱭᱩᱜ ᱢᱟ ᱟᱨ ᱵᱚᱸᱜᱟ ᱠᱚᱦᱚᱸ ᱡᱟᱜᱟᱣ ᱠᱚ ᱛᱟᱦᱮᱱ ᱢᱟ, ᱥᱟᱱᱟᱢ ᱥᱮᱫ ᱛᱮ ᱚᱱᱟ ᱜᱷᱟᱨᱚᱸᱡᱽ ᱱᱟᱯᱟᱭ ᱛᱮ ᱛᱟᱦᱮᱱ ᱢᱟ, ᱫᱤᱥᱚᱢ ᱫᱷᱟᱹᱨᱛᱤ ᱦᱚᱸ ᱡᱮᱱᱚ ᱱᱟᱯᱟᱭ ᱛᱮ ᱛᱟᱦᱮᱱ ᱛᱟᱵᱚᱱ, ᱟᱛᱳ ᱜᱟᱶᱛᱟ ᱦᱚᱸ ᱱᱟᱯᱟᱭ ᱜᱮ ᱛᱟᱦᱮᱱ, ᱟᱛᱳ ᱜᱟᱶᱛᱟ ᱨᱮᱱ ᱵᱚᱸᱜᱟ ᱵᱩᱨᱩ ᱠᱚᱦᱚᱸ ᱡᱮᱱᱚ ᱱᱟᱯᱟᱭ ᱠᱚ ᱛᱟᱦᱮᱱ, ᱱᱚᱣᱟ ᱵᱟᱠᱷᱨᱟ ᱛᱮᱜᱮ ᱟᱵᱚᱣᱟᱜ ᱛᱮᱦᱮᱧ ᱱᱚᱣᱟ ᱫᱟᱸᱥᱟᱭ ᱯᱚᱨᱚᱵᱽ᱾ ᱫᱟᱸᱥᱟᱭ ᱯᱚᱨᱚᱵᱽ ᱫᱚ ᱟᱵᱚᱣᱟᱜ ᱟᱹᱰᱤ ᱥᱟᱨ ᱥᱟᱹᱜᱩᱱ ᱯᱚᱨᱚᱵᱽ ᱠᱟᱱ ᱛᱟᱵᱚᱱᱟ᱾ ᱫᱟᱸᱥᱟᱭ ᱯᱚᱨᱚᱵᱽ ᱛᱟᱞᱟᱛᱮ ᱨᱟᱱ ᱡᱟᱜᱟᱣ ᱛᱟᱦᱮᱱ ᱠᱟᱱᱟ, ᱵᱚᱸᱜᱟ ᱠᱚᱦᱚᱸ ᱡᱟᱜᱟᱣ ᱠᱚ ᱛᱟᱦᱮᱱ ᱠᱟᱱᱟ, ᱜᱩᱨᱩ ᱠᱚᱦᱚᱸ ᱡᱟᱜᱟᱣ ᱠᱚ ᱛᱟᱦᱮᱱ ᱠᱟᱱᱟ, ᱢᱟᱱᱛᱟᱨ ᱠᱚᱦᱚᱸ ᱡᱟᱜᱟᱣ ᱛᱟᱦᱮᱱ ᱠᱟᱱ ᱛᱟᱵᱚᱱᱟ, ᱟᱨ ᱟᱵᱚᱣᱟᱜ ᱥᱚᱢᱟᱡᱽ ᱟᱹᱨᱤᱪᱟᱹᱞᱤ ᱦᱚᱸ ᱵᱟᱧᱪᱟᱣ ᱛᱟᱦᱮᱱ ᱠᱟᱱ ᱛᱟᱵᱚᱱᱟ᱾ ᱛᱟᱦᱚᱞᱮ ᱱᱤᱱᱟᱹᱜ ᱜᱤᱧ ᱜᱟᱞᱢᱟᱨᱟᱣ ᱤᱧ ᱫᱚᱦᱚᱭ ᱛᱟᱵᱚᱱᱟ᱾ ᱡᱩᱫᱤ ᱢᱚᱡᱽ ᱯᱮ ᱟᱹᱭᱠᱟᱹᱣᱟ ᱱᱚᱣᱟ ᱵᱷᱤᱰᱤᱭᱳ, ᱤᱭᱩᱴᱩᱵᱽ ᱵᱷᱤᱰᱤᱭᱳ ᱨᱮ ᱡᱩᱫᱤ ᱢᱚᱡᱽ ᱯᱮ ᱟᱹᱭᱠᱟᱹᱣᱟ, ᱛᱟᱦᱚᱞᱮ ᱠᱷᱟᱱ ᱫᱚ ᱡᱮ ᱥᱟᱵᱥᱠᱨᱟᱭᱤᱵ ᱯᱮ ᱮᱢ ᱛᱟᱵᱚᱱᱟ ᱟᱨ ᱱᱳᱴᱤᱯᱷᱤᱠᱮᱥᱚᱱ ᱦᱚᱸᱯᱮ ᱮᱢ ᱛᱟᱵᱚᱱᱟ, ᱵᱮᱞ ᱟᱭᱠᱚᱱ ᱯᱮ ᱮᱢ ᱛᱟᱵᱚᱱᱟ᱾ ᱟᱨ ᱡᱟᱦᱟᱸ ᱛᱤᱱᱟᱹᱜ ᱵᱚᱱ ᱫᱟᱲᱮᱭᱟᱜ ᱵᱚᱱ ᱥᱮᱭᱟᱨᱟ, ᱫᱟᱸᱥᱟᱭ ᱠᱚᱲᱟ ᱠᱚ ᱱᱚᱣᱟ ᱠᱚ ᱠᱟᱛᱷᱟ, ᱜᱟᱹᱦᱤᱨ ᱵᱚᱸᱜᱟ ᱠᱟᱛᱷᱟ ᱠᱚ ᱵᱟᱲᱟᱭ ᱧᱟᱢ ᱢᱟ, ᱱᱚᱣᱟ ᱠᱚ ᱠᱷᱟᱹᱛᱤᱨ ᱛᱮᱜᱮ ᱱᱚᱣᱟ ᱤᱭᱩᱴᱩᱵᱽ ᱵᱷᱤᱰᱤᱭᱳ ᱪᱮᱱᱮᱞ᱾ ᱢᱟ ᱛᱚᱵᱮ ᱥᱟᱱᱟᱢ ᱠᱚᱜᱮ ᱡᱚᱦᱟᱨ ᱮᱢ ᱠᱟᱛᱮ ᱛᱮᱦᱮᱧᱟᱜ ᱜᱟᱞᱢᱟᱨᱟᱣ ᱫᱚ ᱱᱚᱰᱮ ᱜᱤᱧ ᱢᱩᱪᱟᱹᱫ ᱮᱫ ᱛᱟᱵᱚᱱᱟ᱾